ᱦᱚᱲᱟᱜ ᱥᱤᱠᱷᱟᱹᱣ ᱦᱚᱸ ᱵᱟᱝ ᱠᱟᱱ, ᱜᱟᱛᱮ ᱵᱮᱣᱟᱯᱷᱟ ᱦᱚᱸ ᱵᱟᱝ ᱠᱟᱱ᱾ ᱦᱤᱡᱩᱜ ᱢᱮ, ᱦᱤᱡᱩᱜ ᱢᱮ, ᱥᱮᱨᱮᱧ ᱟᱞᱟᱝ, ᱫᱮᱞᱟ ᱦᱤᱡᱩᱜ᱾ ᱦᱚᱲᱟᱜ ᱥᱤᱠᱷᱟᱹᱣ ᱦᱚᱸ ᱵᱟᱝ ᱠᱟᱱ, ᱜᱟᱛᱮ ᱵᱮᱣᱟᱯᱷᱟ ᱦᱚᱸ ᱵᱟᱝ ᱠᱟᱱ᱾ ᱦᱤᱰᱤᱨ ᱦᱤᱰᱤᱨ ᱢᱮᱫ ᱫᱟᱜ ᱡᱚᱨᱚ, ᱮ ᱪᱟᱸᱫᱚ, ᱤᱧᱟᱜ ᱠᱚᱨᱚᱢ ᱠᱚᱯᱟᱲᱜᱮ, ᱮ ᱪᱟᱸᱫᱚ, ᱤᱧᱟᱜ ᱠᱚᱨᱚᱢ ᱠᱚᱯᱟᱲᱜᱮ᱾ ᱡᱚᱦᱟᱨ ᱜᱮ ᱥᱟᱱᱟᱢ ᱠᱚᱜᱮ, ᱟᱨ ᱢᱤᱫᱴᱟᱝ ᱱᱚᱣᱟ ᱫᱩᱠ ᱵᱷᱚᱨᱟ ᱠᱚᱱᱴᱷᱚ ᱥᱚᱨᱚ ᱛᱮᱧ ᱥᱟᱹᱜᱩᱱ ᱫᱟᱨᱟᱢᱮᱫ ᱯᱮᱭᱟ ᱛᱮᱦᱮᱧᱟᱜ ᱱᱟᱣᱟ ᱵᱷᱤᱰᱤᱭᱳ ᱨᱮ᱾ ᱟᱨ ᱴᱷᱤᱠᱟᱹ ᱫᱟᱲᱮᱭᱟᱜ ᱠᱟᱱ ᱜᱮᱭᱟ ᱯᱮ, ᱟᱯᱮ ᱫᱚ ᱚᱵভিᱭᱟᱥᱞᱤ ᱞᱟᱹᱭᱟᱯᱮ ᱱᱚᱣᱟ ᱫᱚ ᱟᱢᱟᱜ ᱥᱴᱳᱨᱤ ᱠᱟᱱᱟ, ᱚᱱᱠᱟ ᱫᱚ ᱵᱟᱝᱟ᱾ ᱱᱚᱣᱟ ᱫᱚ ᱦᱟᱛᱚᱢ ᱦᱚᱲ ᱛᱟᱹᱠᱤᱱ ᱱᱚᱝᱠᱟ ᱢᱤᱫᱴᱟᱝ ᱥᱮᱨᱮᱧ ᱠᱤᱱ ᱚᱞᱮᱫ ᱛᱟᱦᱮᱸᱫ, ᱦᱳᱭ ᱪᱮ᱾ ᱛᱚ ᱟᱫᱚ ᱠᱤᱱ ᱢᱤᱛᱟᱹᱧ ᱠᱟᱱᱟ, "ᱵᱤᱴᱤ, ᱱᱚᱜᱼᱚ ᱱᱚᱝᱠᱟ ᱤᱧ ᱥᱮᱨᱮᱧ ᱤᱧ ᱜᱚᱲᱦᱚᱱ ᱟᱠᱟᱫᱼᱟ, ᱟᱨ ᱜᱟᱱᱚᱜ ᱠᱟᱱᱟ ᱥᱮ ᱵᱟᱝᱟ?" ᱟᱫᱚᱧ ᱢᱮᱛᱟᱭ ᱠᱟᱱᱟ, "ᱤᱧ ᱢᱟ ᱚᱱᱠᱟ ᱢᱟ ᱵᱟᱹᱧ ᱵᱟᱰᱟᱭ ᱛᱟᱞᱟᱝᱟ, ᱮᱱᱦᱚᱸ ᱜᱮ ᱢᱟᱥᱮ ᱠᱟᱹᱴᱤᱡ ᱞᱟᱝ ᱧᱮᱞ ᱧᱚᱜᱟ ᱛᱚᱵᱮ᱾" ᱟᱫᱚᱞᱤᱧ ᱧᱮᱞ ᱠᱮᱜᱼᱟ, ᱱᱚᱜᱼᱚ ᱱᱚᱝᱠᱟ ᱜᱮ ᱱᱟᱜ ᱮ ᱚᱞ ᱟᱠᱟᱫᱼᱟ᱾ ᱟᱫᱚ ᱢᱮᱱ ᱤᱧ, ᱤᱥ, ᱟᱹᱰᱤ ᱪᱚᱨᱚᱠ ᱞᱤᱨᱤᱠᱥ ᱫᱚ, ᱦᱟᱯᱮ ᱥᱮ, ᱢᱟᱱᱮ ᱤᱧᱟᱹᱜ ᱵᱩᱡᱷᱟᱹᱣ ᱛᱮ ᱱᱟᱦᱟᱜ, ᱟᱯᱮ ᱫᱚ ᱪᱮᱫ ᱞᱮᱠᱟ ᱯᱮ ᱦᱟᱛᱟᱣᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱤᱧᱟᱹᱜ ᱵᱩᱡᱷᱟᱹᱣ ᱛᱮ ᱤᱧ ᱞᱟᱹᱭ ᱠᱮᱜᱼᱤᱧ, ᱟᱹᱰᱤ ᱯᱮᱛᱷᱮᱴᱤᱠ ᱞᱤᱨᱤᱠᱥ ᱫᱚ, ᱦᱟᱯᱮ ᱥᱮ ᱠᱟᱹᱴᱤᱡ ᱤᱧ ᱥᱮᱨᱮᱧ ᱧᱚᱜᱟᱹᱧ, ᱤᱧᱟᱹᱜ ᱵᱷᱤᱰᱤᱭᱳ ᱨᱤᱧ ᱟᱹᱜᱩ ᱧᱚᱜᱟ᱾ ᱛᱚ ᱚᱱᱟ ᱠᱷᱟᱹᱛᱤᱨ ᱜᱮ ᱱᱚᱜᱼᱚᱭ ᱱᱤᱡ ᱢᱤᱫ ᱵᱟᱨ ᱯᱚᱫ ᱟᱯᱮ ᱥᱟᱢᱟᱝ ᱨᱮ᱾ ᱮᱠᱪᱩᱭᱟᱞᱤ ᱤᱧ ᱫᱚ ᱚᱱᱛᱮ ᱨᱮ ᱫᱟᱠᱟ ᱛᱟᱵᱚᱱᱤᱧ ᱪᱚᱸᱫᱟ ᱟᱠᱟᱜᱼᱟ, ᱟᱨ ᱤᱧ ᱫᱚ ᱱᱟᱦᱟᱜ ᱱᱚᱣᱟ ᱨᱩᱢ ᱤᱧ ᱦᱮᱡ ᱟᱠᱟᱱ ᱛᱟᱵᱚᱱᱟ᱾ ᱟᱨ ᱦᱚᱞᱟ ᱨᱮ ᱤᱧ ᱱᱚᱣᱟ ᱥᱮᱨᱮᱧ ᱱᱟᱦᱟᱜ ᱤᱧ ᱛᱟᱵᱚᱱᱤᱧ ᱧᱮᱞ ᱟᱠᱟᱜᱼᱟ ᱥᱮ ᱟᱹᱠᱤᱱ ᱴᱷᱮᱱ ᱠᱷᱚᱱ, ᱟᱫᱚᱧ ᱢᱮᱱᱮᱫᱼᱟ ᱦᱟᱯᱮ ᱚᱱᱟ ᱥᱮᱨᱮᱧ ᱨᱟᱦᱟ ᱠᱚ ᱯᱟᱞᱮᱱᱤᱧ ᱦᱤᱲᱤᱧ ᱮᱢᱟᱱᱟ, ᱟᱫᱚ ᱚᱱᱟ ᱠᱷᱟᱹᱛᱤᱨ ᱛᱮ ᱱᱚᱰᱮ ᱪᱟᱣᱞᱮ ᱠᱚᱧ ᱠᱷᱟᱸᱡᱚ ᱦᱚᱴᱚ ᱠᱟᱜ ᱛᱮ ᱟᱫᱚ ᱱᱚᱛᱮ ᱤᱧ ᱫᱩᱧ ᱦᱮᱡ ᱜᱚᱫ ᱮᱱᱟ᱾ ᱴᱨᱤᱯᱚᱰ ᱠᱚ ᱪᱮᱭᱟᱨ ᱠᱚᱧ ᱟᱹᱜᱩ ᱜᱚᱫ ᱠᱮᱫ ᱛᱮ ᱟᱫᱚᱧ ᱢᱮᱱᱟ ᱦᱟᱯᱮ ᱱᱚᱜᱼᱚ ᱱᱟ ᱨᱩᱢ ᱜᱮ ᱠᱚᱢᱯᱷᱚᱨᱴᱮᱵᱚᱞ ᱤᱧ ᱵᱩᱡᱷᱟᱹᱣᱮᱫᱼᱟ, ᱱᱚᱰᱮ ᱜᱤᱧ ᱥᱮᱨᱮᱧ ᱜᱚᱫᱟ᱾ ᱟᱨ ᱚᱱᱟ ᱢᱟ ᱨᱟᱥᱛᱟ ᱫᱷᱟᱨᱮ ᱠᱟᱱᱟ ᱥᱮ, ᱱᱤᱛᱚᱜ ᱥᱮᱛᱟᱜ ᱵᱮᱲᱟ ᱫᱚ ᱦᱤᱡᱩᱜ ᱟᱠᱚ ᱥᱮᱱᱚᱜ ᱟᱠᱚ ᱦᱚᱲ ᱠᱚ, ᱚᱱᱟ ᱠᱷᱟᱹᱛᱤᱨ ᱛᱮ ᱟᱹᱞᱤᱧ ᱰᱤᱥᱴᱟᱵᱚᱜ ᱠᱷᱟᱹᱛᱤᱨ ᱛᱮ ᱤᱧ ᱫᱚ ᱱᱟᱜ ᱱᱚᱰᱮᱧ ᱦᱮᱡ ᱮᱱ ᱛᱟᱵᱚᱱᱟ᱾ ᱟᱪᱪᱷᱟ, ᱴᱷᱤᱠ ᱜᱮᱭᱟ, ᱦᱮᱸ ᱪᱮ, ᱦᱮᱸ᱾ ᱛᱚ ᱪᱚᱞᱚ ᱟᱨᱚ ᱞᱟᱦᱟ ᱥᱮᱱ ᱵᱷᱤᱰᱤᱭᱳ ᱵᱚᱱ ᱧᱮᱞ ᱞᱮᱜᱮ, ᱪᱮᱫ ᱠᱚᱧ ᱟᱹᱜᱩ ᱟᱠᱟᱫ ᱛᱟᱵᱚᱱᱟ, ᱦᱮᱸ᱾ ᱟᱨ ᱤᱧ ᱫᱚ ᱛᱟᱵᱚᱱ ᱱᱚᱰᱮ ᱩᱛᱩᱧ ᱪᱚᱸᱫᱟ ᱟᱠᱟᱜᱼᱟ, ᱦᱚᱛᱚᱫ ᱩᱛᱩᱧ ᱪᱚᱸᱫᱟ ᱟᱠᱟᱜᱼᱟ᱾ ᱟᱨ ᱪᱩᱞᱦᱟᱹ ᱛᱟᱵᱚᱱ ᱚᱱ ᱮᱸᱰᱮ ᱮᱱᱮ ᱧᱮᱞ ᱧᱟᱢ ᱠᱮᱜᱼᱟ ᱯᱮ? ᱦᱳᱭ᱾ ᱟᱨ ᱟᱭᱳ ᱛᱟᱵᱚᱱ ᱫᱚ ᱮᱱᱛᱮ ᱨᱮ ᱦᱟᱹᱠᱩ ᱥᱟᱞᱟᱭᱮᱫ ᱠᱚᱣᱟ ᱤᱱᱤ᱾ ᱩᱱᱠᱩ ᱫᱚ ᱞᱟᱝ ᱞᱟᱫ ᱠᱚᱣᱟ, ᱠᱷᱚᱞᱚᱜᱼᱟ ᱠᱚ᱾ ᱠᱷᱚᱞᱚᱜᱼᱟ ᱠᱚ, ᱩᱱᱠᱩ ᱨᱚᱦᱚᱲ ᱵᱟᱠᱚ ᱜᱟᱱᱚᱜᱼᱟ ᱠᱚ ᱩᱱᱠᱩ ᱫᱚ᱾ ᱦᱳᱭ, ᱱᱩᱠᱩ ᱫᱚ ᱟᱹᱰᱤ ᱥᱤᱵᱤᱞ ᱦᱟᱹᱠᱩ ᱫᱚᱭᱳ᱾ ᱳᱦᱳ ᱨᱮ᱾ ᱳᱦᱳ ᱨᱮ᱾ ᱟᱨ ᱱᱩᱠᱩ, ᱩᱱᱤ ᱛᱤᱱᱟᱹᱜ ᱢᱟᱨᱟᱝᱤᱡ ᱫᱷᱚᱯᱚᱲ ᱫᱩᱬᱤ᱾ ᱩᱱᱤ ᱫᱚ ᱜᱟᱰᱟ ᱫᱩᱬᱤ ᱠᱟᱱᱟᱭ ᱪᱮ ᱪᱮᱫ? ᱛᱟᱥᱮ ᱠᱚᱣᱟ ᱞᱮ᱾ ᱛᱟᱥᱮ ᱠᱟᱛᱮ, ᱨᱚᱦᱚᱲ ᱠᱟᱛᱮ ᱱᱩᱠᱩ ᱫᱚ ᱡᱚᱢ ᱟᱹᱰᱤ ᱢᱚᱡᱽ, ᱠᱷᱟᱹᱞᱤ ᱨᱟᱹᱥᱩᱜ ᱨᱟᱹᱥᱩᱜ ᱮᱢ ᱡᱚᱢᱮᱭᱟ, ᱵᱟᱭ ᱫᱟᱹᱛᱟᱹᱱᱤ ᱞᱮᱠᱟᱢ ᱵᱩᱡᱷᱟᱹᱣᱟ ᱱᱩᱜᱼᱩ ᱱᱩᱭ ᱫᱩᱬᱤ ᱡᱚᱢ ᱫᱚ᱾ ᱦᱳᱭ᱾ ᱩᱱᱤ ᱪᱮᱰᱨᱚᱝ ᱢᱟ ᱟᱡ ᱜᱮ ᱚᱱᱠᱟ ᱵᱟᱭ ᱧᱮᱞᱚᱜ ᱠᱟᱱᱟ᱾ ᱠᱩᱪᱞᱟ, ᱠᱩᱪᱞᱟ ᱢᱟᱝᱥᱚ᱾ ᱛᱚ ᱜᱟᱛᱮ ᱠᱚ, ᱛᱮᱦᱮᱧ ᱫᱚ ᱛᱟᱵᱚᱱ ᱚᱱᱠᱟ ᱵᱷᱤᱰᱤᱭᱳ ᱨᱮ ᱪᱮᱫ ᱠᱷᱟᱥ ᱦᱚᱸ ᱵᱟᱹᱱᱩᱜ ᱨᱮᱦᱚᱸ, ᱧᱮᱯᱮᱞ ᱫᱚᱵᱚᱱ ᱧᱮᱯᱮᱞ ᱧᱚᱜᱚᱜ ᱠᱟᱱᱟ, ᱦᱳᱭ ᱪᱮ? ᱛᱮᱦᱮᱧᱟᱜ ᱡᱚᱢ ᱧᱩ ᱠᱟᱛᱮ ᱤᱧ ᱪᱮᱫ ᱞᱮᱠᱟᱧ ᱧᱮᱞᱚᱜ ᱠᱟᱱᱟ, ᱛᱤᱱᱟᱹᱜ ᱜᱟᱱ ᱦᱚᱲᱢᱚ ᱨᱮ ᱞᱟᱜᱟᱣ ᱟᱠᱟᱱᱟ ᱥᱮ ᱵᱟᱝᱟ, ᱤᱱᱟᱹ ᱨᱮᱦᱚᱸ ᱛᱚ ᱧᱮᱞ ᱧᱚᱜᱤᱧ ᱯᱮ, ᱦᱳᱭ᱾ ᱟᱨ ᱛᱮᱦᱮᱧ ᱫᱚ ᱡᱳᱨ ᱫᱷᱚᱯᱚᱴ ᱱᱚᱛᱮ ᱦᱚᱸᱭ ᱫᱟᱜ ᱠᱮᱜᱼᱟ ᱢᱤᱫ ᱵᱮᱲᱟ, ᱟᱨ ᱱᱤᱛᱚᱜ ᱫᱚ ᱯᱩᱨᱟᱹ ᱱᱟᱦᱟᱜ ᱟᱹᱰᱤ, ᱪᱮᱫ ᱞᱮᱠᱟᱧ ᱞᱟᱹᱭ ᱟᱯᱮᱭᱟ, ᱵᱮᱲᱟᱭ ᱦᱟᱹᱥᱩᱨᱚᱜ ᱠᱟᱱᱟ᱾ ᱱᱤᱛᱚᱜᱟᱜ ᱱᱟᱡᱟᱨᱟ ᱠᱚᱫᱚ ᱟᱹᱰᱤ ᱪᱚᱨᱚᱠ ᱧᱮᱞᱚᱜ ᱠᱟᱱᱟ, ᱧᱮᱞ ᱯᱮ᱾ ᱦᱟᱯᱮ ᱵᱮᱠ ᱠᱮᱢᱮᱨᱟ ᱠᱟᱛᱮ ᱤᱧ ᱫᱮᱠᱷᱟᱣ ᱟᱯᱮ ᱠᱟᱱᱟ᱾ ᱛᱚᱵᱮ ᱪᱚᱞᱚ ᱧᱮᱞ ᱯᱮ ᱱᱚᱛᱮᱱᱟᱜ᱾ ᱛᱤᱱᱟᱹᱜ ᱢᱚᱡᱽ ᱧᱮᱞᱚᱜ ᱠᱟᱱᱟ, ᱦᱮᱸ ᱪᱮ? ᱦᱮᱸ, ᱦᱟᱱᱮ ᱱᱤᱛᱚᱜ ᱫᱚ ᱵᱟᱹᱭ ᱵᱟᱹᱭ ᱛᱮ ᱵᱮᱲᱟᱭ ᱦᱟᱹᱥᱩᱨᱚᱜ ᱠᱟᱱᱟ, ᱚᱱᱮ ᱚᱱᱠᱟ ᱧᱮᱞᱮᱫᱼᱟ ᱯᱮ ᱛᱚ? ᱱᱚᱛᱮ ᱫᱚ ᱟᱞᱮ ᱚᱲᱟᱜ ᱥᱮᱱᱤᱧ ᱟᱹᱪᱩᱨᱟᱜ ᱯᱮᱭᱟ, ᱧᱮᱞ ᱯᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱪᱮᱛᱟᱱ ᱫᱷᱟᱨᱟ ᱫᱚ ᱱᱚᱜᱼᱚ ᱱᱚᱝᱠᱟ ᱧᱮᱞᱚᱜ ᱠᱟᱱᱟ, ᱧᱮᱞ ᱯᱮ᱾ ᱩᱱᱤ ᱤᱱᱠᱟᱹ, ᱴᱷᱤᱠ ᱜᱮᱭᱟ, ᱱᱤᱛᱚᱜ ᱫᱚ ᱟᱨᱦᱚᱸ ᱵᱟᱨ ᱯᱚᱫ ᱵᱚᱱ ᱨᱚᱯᱚᱲ ᱧᱚᱜ ᱞᱮᱱ ᱜᱮ᱾ ᱫᱤᱯᱤᱞ ᱩᱛᱟᱹᱨ ᱜᱚᱫ ᱟᱠᱟᱫᱟ᱾ ᱩᱱᱟᱹᱜ ᱫᱚ ᱠᱟᱹᱴᱤᱡ ᱪᱮᱫ ᱤᱧ ᱜᱮᱫᱟ? ᱚᱱᱟ ᱦᱚᱸ ᱜᱮᱫ ᱢᱮ᱾ ᱱᱚᱣᱟ ᱫᱚ ᱵᱟᱞᱟᱝ ᱧᱮᱞ ᱞᱮᱜᱼᱟ ᱩᱱᱫᱤᱱ᱾ ᱦᱮᱸ᱾ ᱱᱤᱜ ᱱᱤ ᱪᱮᱫ ᱢᱮᱱᱟᱭᱟ? ᱨᱟᱱᱩ ᱫᱚ ᱪᱮᱫᱟᱜ ᱤᱧ ᱜᱮᱫ ᱠᱮᱫᱟ? ᱦᱚᱸ, ᱪᱚᱞᱚ᱾ ᱱᱚᱛᱮ ᱟᱞᱚᱢ ᱦᱤᱡᱩᱜᱼᱟ, ᱦᱟᱱᱛᱮ ᱜᱮ ᱪᱟᱞᱟᱜ᱾ ᱪᱮᱫ ᱱᱟᱹᱧ ᱫᱮᱠᱷᱟᱣ ᱠᱮᱫ ᱢᱮᱭᱟ? ᱪᱮᱫ ᱟᱫᱚᱢ ᱫᱮᱠᱷᱟᱣ? ᱱᱚᱰᱮ ᱜᱮ, ᱱᱚᱜᱼᱚ ᱱᱚᱰᱮ ᱜᱮ ᱥᱟᱯᱚᱭ ᱦᱮᱡ ᱞᱮᱱ ᱛᱟᱦᱮᱸᱫ, ᱱᱟᱜᱚ ᱥᱟᱯᱚ, ᱱᱟᱜᱚ ᱥᱟᱯᱚ᱾ ᱚᱱᱟ ᱠᱷᱟᱹᱛᱤᱨ ᱛᱮᱜᱮ ᱱᱚᱜᱼᱚ ᱱᱟ ᱯᱤᱞᱚᱨ ᱢᱟᱞᱮ ᱨᱟᱠᱟᱵ, ᱪᱮᱫ ᱠᱚ ᱢᱮᱱᱟ? ᱚᱱᱟ ᱫᱚ ᱯᱤᱞᱚᱨ ᱜᱮ, ᱦᱳᱭ᱾ ᱚᱱᱟ ᱠᱷᱟᱹᱛᱤᱨ ᱜᱮ ᱱᱚᱣᱟ ᱯᱤᱞᱚᱨ ᱢᱟᱞᱮ ᱡᱩᱰᱟᱹᱭ ᱠᱮᱫ, ᱦᱚᱸᱜᱼᱚ ᱱᱚᱰᱮ ᱯᱟᱨᱟ ᱦᱮᱡ ᱞᱮᱱ ᱛᱟᱦᱮᱸᱫ, ᱱᱤᱱᱟᱹᱜ ᱢᱚᱴᱟᱭ᱾ ᱱᱤᱛᱚᱜ ᱫᱚ ᱱᱚᱛᱮᱱᱟᱜ ᱠᱟᱹᱢᱤ ᱫᱚᱵᱚᱱ, ᱮᱭᱳ, ᱠᱟᱹᱢᱤᱧ ᱪᱟᱵᱟ ᱜᱚᱫ ᱠᱮᱜᱼᱟ, ᱤᱧ ᱫᱚ ᱵᱤᱥᱠᱩᱴ ᱯᱟᱨᱟᱢ ᱟᱹᱜᱩ ᱠᱟᱜ, ᱱᱟᱥᱮᱧ ᱡᱚᱢ ᱧᱚᱜ ᱞᱮᱜᱮ᱾ ᱫᱚᱱ ᱫᱚ ᱵᱟᱹᱧ ᱧᱮᱞ ᱞᱮᱫ ᱢᱮᱭᱟ᱾ ᱪᱮᱫᱟᱜ ᱵᱟᱢ ᱧᱮᱞ ᱞᱮᱫᱤᱧ? ᱫᱚᱥᱨᱟ ᱫᱚᱱ ᱢᱮ᱾ ᱭᱟ᱾ ᱫᱷᱚᱨᱮ᱾ ᱚᱠᱟ ᱞᱮᱠᱟ ᱵᱟᱜᱚᱭᱮᱱᱟ, ᱵᱟᱠᱷᱟᱱ ᱫᱚᱧ ᱜᱮᱫ ᱜᱮᱭᱟ᱾ ᱵᱟᱵᱟ ᱠᱟᱛᱷᱟ ᱠᱟᱱ, ᱪᱟᱢᱯᱷᱮᱲᱚᱜᱼᱟ ᱱᱟᱦᱟᱜ ᱵᱟᱝ ᱥᱮ? ᱭᱟ, ᱜᱮᱫ ᱠᱷᱟᱱ ᱫᱚ ᱵᱟᱝ ᱤᱭᱟᱹᱜᱼᱟ᱾ ᱪᱟᱢᱯᱷᱮᱲᱚᱜᱼᱟ᱾ ᱟᱹᱲᱩ ᱫᱟᱨᱮ ᱢᱟ ᱚᱠᱟ ᱥᱮᱱ ᱦᱟᱱᱮ ᱨᱚᱦᱚᱲ ᱠᱷᱩᱱᱴᱤ ᱫᱚ ᱚᱠᱟᱛᱮᱢ ᱱᱟᱹᱲᱤ ᱨᱟᱠᱟᱵ ᱠᱟᱱᱟ? ᱜᱮᱫ ᱞᱮᱜᱤᱧ ᱦᱟᱯᱮ᱾ ᱭᱟ, ᱯᱟᱪᱮ ᱟᱹᱲᱩ ᱠᱚ ᱠᱚᱢᱚᱜ ᱠᱷᱟᱱ ᱫᱚ᱾ ᱟᱹᱲᱩ ᱪᱮᱫ ᱠᱚᱢᱚᱜᱼᱟ? ᱚᱱᱟ ᱢᱤᱫᱴᱮᱱ ᱠᱟᱛᱷᱟ, ᱱᱟᱹᱲᱤᱧ ᱜᱮᱫᱟ, ᱟᱹᱲᱩ ᱠᱚᱢᱚᱜᱼᱟ? ᱫᱟᱨᱮ ᱠᱚᱢᱚᱜᱚᱜᱼᱟ? ᱯᱟᱞᱮᱱ᱾ ᱟᱹᱰᱤ ᱠᱷᱟᱛᱨᱟ ᱠᱟᱛᱷᱟ ᱫᱚ᱾